ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱭᱩᱴᱩᱵᱽ ᱪᱮᱱᱮᱞ ᱨᱮ᱾ ᱟᱨ ᱜᱟᱛᱮ ᱠᱚ, ᱱᱚᱣᱟ ᱵᱞᱚᱜᱥ ᱪᱮᱱᱮᱞ ᱨᱮᱫᱚ ᱟᱯᱮ ᱫᱤᱱ ᱜᱮ ᱫᱤᱱ ᱥᱤᱝᱜᱤᱝ ᱯᱨᱮᱠᱴᱤᱥ ᱵᱷᱤᱰᱤᱭᱳ ᱟᱯᱮ ᱯᱮ ᱧᱮᱞ ᱫᱟᱲᱮᱭᱟᱜᱼᱟ, ᱟᱨ ᱥᱟᱶᱛᱮ ᱵᱞᱚᱜᱥ ᱪᱮᱱᱮᱞ ᱨᱮ ᱵᱞᱚᱜᱥ ᱵᱷᱤᱰᱤᱭᱳ ᱦᱚᱸᱯᱮ ᱧᱮᱞ ᱫᱟᱲᱮᱭᱟᱜᱼᱟ᱾ ᱢᱮᱱᱠᱷᱟᱱ ᱚᱱᱠᱟ ᱚᱠᱛᱚ ᱵᱟᱝ ᱧᱟᱢᱚᱜ ᱠᱟᱱᱟ, ᱡᱟᱦᱟᱸ ᱥᱮᱫ ᱫᱟᱬᱟ ᱵᱟᱲᱟ ᱵᱟᱝ ᱪᱟᱞᱟᱣ ᱦᱩᱭᱩᱜ ᱠᱟᱱ ᱠᱷᱟᱹᱛᱤᱨ ᱛᱮ ᱵᱞᱚᱜᱥ ᱵᱟᱝ ᱵᱮᱱᱟᱣ ᱦᱩᱭᱩᱜ ᱠᱟᱱᱟ᱾ ᱟᱨ ᱚᱱᱟ ᱵᱞᱚᱜᱥ ᱵᱟᱝ ᱵᱮᱱᱟᱣ ᱦᱩᱭᱩᱜ ᱠᱟᱱᱛᱮ ᱵᱞᱚᱜᱥ ᱦᱟᱱᱛᱮ ᱱᱟᱛᱮᱱᱟᱜ ᱡᱟᱭᱜᱟ ᱡᱩᱢᱤ ᱮᱢᱟᱱ ᱛᱮᱭᱟᱜ ᱱᱮᱪᱟᱨ ᱟᱞᱮ ᱥᱮ ᱤᱧ ᱵᱟᱹᱧ ᱫᱮᱠᱷᱟᱣ ᱫᱟᱲᱮᱭᱟᱵᱚᱱ ᱠᱟᱱᱟ᱾ ᱛᱚ ᱴᱷᱤᱠ ᱜᱮᱭᱟ, ᱛᱮᱦᱮᱧ ᱫᱚᱯᱮ ᱧᱮᱞᱮ ᱠᱟᱱᱟ ᱱᱩᱭ ᱤᱧ ᱦᱚᱯᱚᱱ ᱵᱟ ᱨᱮᱱ ᱠᱚᱲᱟ, ᱱᱩᱭᱟᱜ ᱧᱩᱛᱩᱢ ᱫᱚ ᱦᱩᱭᱩᱜ ᱠᱟᱱ ᱛᱟᱭᱟ ᱡᱤᱛᱟᱹᱱ ᱦᱟᱸᱥᱫᱟ᱾ ᱟᱨ ᱤᱧ ᱢᱟᱯᱮ ᱧᱮᱞᱤᱧ ᱠᱟᱱ ᱜᱮ᱾ ᱛᱚ ᱟᱹᱞᱤᱧ ᱛᱮᱦᱮᱧ ᱢᱤᱫᱴᱮᱡ ᱥᱮᱨᱮᱧ ᱞᱤᱧ ᱛᱮᱭᱟᱨ ᱠᱟᱫᱟ, ᱮᱦᱳ ᱟᱹᱫᱤᱵᱟᱹᱥᱤ᱾ ᱴᱷᱤᱠ ᱜᱮᱭᱟ, ᱠᱷᱟᱥ ᱠᱟᱨᱛᱮ ᱱᱚᱣᱟ ᱫᱚ 9 ᱟᱜᱚᱥᱴ ᱦᱤᱞᱳᱜ ᱟᱵᱚ ᱵᱚᱱ ᱟᱸᱡᱚᱢ ᱞᱮᱠᱷᱟᱱ ᱟᱹᱰᱤ ᱵᱮᱥᱴ ᱵᱚᱱ ᱵᱩᱡᱷᱟᱹᱣᱟ᱾ ᱢᱮᱱᱠᱷᱟᱱ 9 ᱟᱜᱚᱥᱴ ᱠᱮ ᱵᱟᱨᱮ ᱨᱮᱱᱟᱜ ᱵᱟᱠᱷᱨᱟ ᱛᱮᱜᱮ ᱱᱚᱣᱟ ᱥᱮᱨᱮᱧ ᱞᱤᱧ ᱛᱮᱭᱟᱨᱮᱫ ᱠᱟᱱᱟ᱾ ᱛᱚ ᱦᱩᱭ ᱫᱟᱲᱮᱭᱟᱜᱼᱟ ᱱᱚᱣᱟ ᱠᱷᱚᱱ ᱥᱮᱨᱮᱧ ᱟᱨᱚ ᱵᱮᱥᱴ ᱵᱮᱥᱴ ᱞᱤᱧ ᱛᱮᱭᱟᱨ ᱫᱟᱲᱮᱭᱟᱜᱼᱟ᱾ ᱛᱚ ᱛᱤᱦᱤᱧ ᱫᱚ ᱱᱚᱣᱟ ᱜᱮᱵᱚᱱ ᱟᱸᱡᱚᱢ ᱞᱟᱹᱜᱤᱫ, ᱪᱮᱫ ᱞᱮᱠᱟ ᱞᱤᱧ ᱛᱮᱭᱟᱨ ᱠᱟᱫᱟ ᱵᱟᱹᱞᱤᱧ ᱛᱮᱭᱟᱨ ᱠᱟᱫᱟ, ᱱᱚᱣᱟ ᱟᱸᱡᱚᱢ ᱞᱮᱛᱟᱵᱚᱱ ᱯᱮ᱾ ᱩᱥᱠᱮ ᱵᱟᱫ ᱱᱮᱠᱥᱴ ᱟᱨᱚ ᱚᱱᱠᱟ ᱜᱮ ᱥᱟᱯᱲᱟᱣ ᱦᱩᱭᱩᱜᱼᱟ᱾ ᱛᱚ ᱪᱮᱫᱟᱜ ᱥᱮ ᱱᱚᱣᱟ ᱦᱟᱸᱜ 9 ᱟᱜᱚᱥᱴ ᱫᱤᱱ ᱦᱟᱸᱜ ᱥᱮᱴᱮᱨᱚᱜ ᱠᱟᱱᱟ᱾ ᱟᱫᱚ ᱦᱩᱭ ᱫᱟᱲᱮᱭᱟᱜᱼᱟ ᱟᱜᱟᱨ ᱡᱩᱫᱤ ᱪᱟᱱᱥ ᱠᱚ ᱧᱟᱢᱚᱜᱼᱟ 9 ᱟᱜᱚᱥᱴ ᱫᱤᱱ, ᱪᱮᱫᱟᱜ ᱥᱮ ᱜᱟᱯᱟ ᱦᱟᱸᱜ ᱱᱚᱜᱼᱚᱭ ᱯᱮ ᱧᱮᱞᱮᱫ ᱠᱟᱱᱟ, ᱜᱟᱯᱟ ᱢᱮᱭᱟᱝ ᱜᱮ ᱦᱟᱸᱜ ᱥᱮᱴᱮᱨ ᱜᱚᱫᱚᱜᱼᱟ 9 ᱟᱜᱚᱥᱴ᱾ ᱟᱨ ᱯᱮ ᱵᱟᱲᱟᱭ ᱜᱮᱭᱟ, 9 ᱟᱜᱚᱥᱴ ᱫᱚ ᱟᱵᱚᱣᱟᱜ ᱵᱤᱥᱣᱚ ᱟᱹᱫᱤᱵᱟᱹᱥᱤ ᱫᱤᱵᱚᱥ ᱵᱚᱱ ᱢᱟᱱᱟᱣ ᱛᱟᱦᱮᱱᱟ᱾ ᱛᱚ ᱚᱱᱟ ᱵᱟᱠᱷᱨᱟ ᱛᱮ ᱢᱤᱫ ᱵᱟᱨᱭᱟ ᱥᱮᱨᱮᱧ ᱟᱹᱞᱤᱧ ᱞᱤᱧ ᱛᱮᱭᱟᱨᱮᱫ ᱠᱟᱱᱟ᱾ ᱟᱫᱚ ᱦᱩᱭ ᱫᱟᱲᱮᱭᱟᱜᱼᱟ ᱚᱱᱟ ᱡᱩᱫᱤ ᱯᱨᱳᱜᱨᱟᱢ ᱠᱚ ᱦᱩᱭᱩᱜ ᱠᱷᱟᱡ, ᱚᱱᱟ ᱯᱨᱳᱜᱨᱟᱢ ᱨᱮ ᱡᱩᱫᱤ ᱪᱟᱱᱥ ᱧᱟᱢᱚᱜᱼᱟ, ᱛᱚ ᱥᱮᱨᱮᱧ ᱦᱩᱭᱩᱜᱼᱟ, ᱟᱨ ᱪᱟᱱᱥ ᱵᱟᱝ ᱧᱟᱢᱚᱜᱼᱟ, ᱛᱚ ᱥᱮᱨᱮᱧ ᱵᱟᱝ ᱦᱩᱭᱩᱜᱼᱟ᱾ ᱟᱫᱚ ᱴᱷᱤᱠ ᱜᱮᱭᱟ, ᱥᱮᱨᱮᱧ ᱛᱳᱭᱨᱤ ᱛᱮ, ᱥᱮᱨᱮᱧ ᱵᱮᱱᱟᱣ ᱛᱮ, ᱥᱮᱨᱮᱧ ᱤᱭᱟᱹ ᱛᱮᱫᱚ ᱠᱳᱱᱳ ᱫᱤᱠᱠᱟᱛ ᱫᱚ ᱵᱟᱝ ᱠᱟᱱᱟ, ᱪᱮᱫᱟᱜ ᱥᱮ ᱱᱚᱣᱟ ᱫᱚ ᱠᱷᱩᱫ ᱨᱮᱱᱟᱜ ᱮᱠᱥᱯᱤᱨᱤᱭᱮᱱᱥ ᱠᱟᱱᱟ᱾ ᱛᱚ ᱫᱮᱞᱟᱝ ᱛᱚᱵᱮ ᱞᱟᱦᱟ ᱥᱮᱫ ᱵᱚᱱ ᱵᱟᱲᱦᱟᱣ ᱞᱮᱱ ᱜᱮ, ᱱᱚᱣᱟ ᱥᱮᱨᱮᱧ ᱪᱮᱫ ᱞᱮᱠᱟ ᱢᱮᱱᱟᱜᱼᱟ, ᱛᱮᱵᱚᱱ ᱟᱸᱡᱚᱢ ᱞᱮᱜᱮ᱾ ᱥᱮᱨᱮᱧ ᱨᱮᱱᱟᱜ ᱧᱩᱛᱩᱢ ᱫᱚ ᱦᱩᱭᱩᱜ ᱠᱟᱱᱟ ᱮᱦᱳ ᱟᱹᱫᱤᱵᱟᱹᱥᱤ᱾ ᱛᱟᱲᱟᱢ ᱰᱟᱦᱟᱨᱮ, ᱛᱟᱲᱟᱢ ᱰᱟᱦᱟᱨᱮ, ᱛᱟᱲᱟᱢ ᱰᱟᱦᱟᱨ ᱨᱮ ᱡᱟᱹᱱᱩᱢ ᱢᱮᱱᱟᱜᱼᱟ ᱦᱳ, ᱛᱟᱲᱟᱢ ᱰᱟᱦᱟᱨ ᱨᱮ ᱡᱟᱹᱱᱩᱢ ᱢᱮᱱᱟᱜᱼᱟ ᱦᱳ, ᱮᱦᱳ ᱟᱹᱫᱤᱵᱟᱹᱥᱤ, ᱫᱮᱱᱚ ᱪᱚᱜᱽ ᱢᱮ᱾ ᱮ ᱦᱳ ᱟᱹᱫᱤᱵᱟᱹᱥᱤ, ᱫᱮᱱ ᱚᱪᱚᱜ ᱢᱮ᱾ ᱦᱚᱲ ᱠᱚ ᱦᱤᱥᱟᱹᱭᱮᱱᱟ, ᱦᱚᱲ ᱠᱚ ᱥᱩᱭᱟᱹᱭᱮᱱᱟ, ᱦᱚᱲ ᱠᱚ ᱦᱤᱥᱟᱹᱭᱮᱱᱟ, ᱦᱚᱲ ᱠᱚ ᱥᱩᱭᱟᱹᱭᱮᱱᱟ᱾ ᱨᱟᱢᱯᱟ ᱡᱟᱹᱱᱩᱢ ᱚᱰᱟ ᱠᱚ ᱫᱷᱩᱨᱟᱹᱣᱮᱱᱟ ᱦᱳ, ᱮ ᱦᱳ ᱟᱹᱫᱤᱵᱟᱹᱥᱤ, ᱫᱮᱱ ᱚᱪᱚᱜ ᱢᱮ᱾ ᱮ ᱦᱳ ᱟᱹᱫᱤᱵᱟᱹᱥᱤ, ᱫᱮᱱ ᱚᱪᱚᱜ ᱢᱮ᱾ ᱛᱟᱲᱟᱢ ᱰᱟᱦᱟᱨᱮ, ᱛᱟᱲᱟᱢ ᱰᱟᱦᱟᱨᱮ, ᱛᱟᱲᱟᱢ ᱰᱟᱦᱟᱨ ᱨᱮ ᱡᱟᱹᱱᱩᱢ ᱢᱮᱱᱟᱜᱼᱟ ᱦᱳ, ᱮ ᱦᱳ ᱟᱹᱫᱤᱵᱟᱹᱥᱤ, ᱫᱮᱱ ᱚᱪᱚᱜ ᱢᱮ᱾ ᱮ ᱦᱳ ᱟᱹᱫᱤᱵᱟᱹᱥᱤ, ᱫᱮᱱ ᱚᱪᱚᱜ ᱢᱮ᱾ ᱮ ᱦᱳ ᱟᱹᱫᱤᱵᱟᱹᱥᱤ, ᱫᱮᱱ ᱚᱪᱚᱜ ᱢᱮ᱾